ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱱᱟᱦᱟᱜ ᱵᱚ ᱥᱮᱱᱚᱜ ᱠᱟᱱᱟ ᱵᱚᱨᱥᱚ ᱨᱮᱱᱟᱜ ᱢᱩᱪᱟᱹᱫ ᱯᱷᱩᱴᱵᱚᱞ ᱮᱱᱮᱡ ᱧᱮᱞ᱾ ᱚᱱᱟ ᱫᱚ ᱦᱩᱭᱩᱜ ᱠᱟᱱᱟ ᱨᱟᱥᱚᱱ ᱨᱮ᱾ ᱛᱚ ᱱᱚᱣᱟ ᱥᱩᱨ ᱥᱩᱯᱩᱨ ᱠᱚᱨᱮᱱᱟᱜ ᱵᱚᱞ ᱮᱱᱮᱡ ᱠᱚᱨᱮ ᱠᱷᱚᱱ ᱱᱚᱣᱟ ᱫᱚ ᱱᱟᱦᱟᱜ ᱡᱚᱛᱚ ᱠᱷᱚᱱ ᱢᱩᱪᱟᱹᱫ ᱨᱮ ᱱᱚᱣᱟ ᱯᱷᱩᱴᱵᱚᱞ ᱮᱱᱮᱡ ᱫᱚ ᱦᱩᱭᱩᱜᱼᱟ᱾ ᱟᱨ ᱱᱤᱭᱟᱹ ᱯᱚᱨᱮ ᱱᱟᱦᱟᱜ ᱡᱚᱛᱚ ᱦᱚᱲ ᱟᱯᱟᱱ ᱟᱹᱯᱤᱱ ᱵᱟᱹᱫᱽ ᱠᱟᱹᱢᱤ ᱨᱮ ᱱᱟᱦᱟᱜ ᱵᱚ ᱪᱷᱩᱴᱟᱹᱣᱜᱼᱟ᱾ ᱟᱨ ᱱᱟᱦᱟᱜ ᱱᱚᱜᱼᱚ ᱱᱚᱝᱠᱟ ᱟᱞᱮ ᱥᱮᱫ ᱫᱚ ᱱᱟᱦᱟᱜ ᱱᱚᱜᱼᱚ ᱱᱚᱝᱠᱟ ᱛᱟᱵᱚᱱᱮ ᱫᱟᱜ ᱡᱟᱹᱯᱩᱫᱮᱜᱼᱟ᱾ ᱛᱮᱦᱮᱧ ᱠᱷᱚᱱ 4 ᱫᱤᱱ ᱫᱷᱟᱹᱨᱤᱡ ᱱᱚᱜᱼᱚᱭ ᱱᱚᱜᱼᱚ ᱱᱚᱝᱠᱟ ᱜᱮ ᱫᱟᱜᱮᱜᱼᱟ᱾ ᱱᱚᱜᱼᱚᱭ ᱨᱟᱥᱛᱟ ᱠᱚᱨᱮ ᱦᱚᱸ ᱫᱟᱜ ᱠᱚ ᱰᱟᱵᱽᱨᱟ ᱟᱠᱟᱱᱟ᱾ ᱟᱨ ᱱᱚᱝᱠᱟ ᱜᱮ ᱱᱟᱦᱟᱜ ᱱᱤᱛᱚᱝ ᱦᱚᱸ ᱫᱟᱜ ᱮ ᱧᱩᱨᱮᱜᱼᱟ, ᱢᱤᱫ ᱵᱟᱨ ᱱᱟᱦᱟᱜ ᱧᱩᱨᱮᱜᱼᱟ, ᱯᱷᱚᱥᱟᱨ ᱯᱷᱩᱥᱩᱨ ᱮ ᱧᱩᱨᱮᱜᱼᱟ᱾ ᱛᱚ 4 ᱫᱤᱱ ᱫᱷᱟᱹᱨᱤᱡ ᱱᱟᱦᱟᱜ ᱮᱱᱮᱡ ᱦᱩᱭᱩᱜ ᱠᱟᱱᱟ᱾ ᱛᱮᱦᱮᱧ ᱫᱚ ᱱᱟᱦᱟᱜ ᱢᱩᱪᱟᱹᱫ ᱢᱟᱦᱟ ᱠᱟᱱᱟ, 3 ᱫᱤᱱ ᱦᱩᱭ ᱟᱠᱟᱱᱟ ᱟᱨ ᱛᱮᱦᱮᱧ ᱥᱟᱞᱟᱜ ᱱᱟᱦᱟᱜ 4 ᱫᱤᱱ ᱦᱩᱭᱩᱜ ᱞᱟᱹᱜᱤᱫ᱾ ᱟᱨ ᱛᱮᱦᱮᱧ ᱱᱟᱦᱟᱜ ᱢᱩᱪᱟᱹᱫ ᱢᱟᱦᱟ, ᱟᱨ ᱢᱩᱪᱟᱹᱫ ᱢᱟᱦᱟ ᱨᱮ ᱫᱮᱞᱟ ᱵᱚᱱ ᱤᱫᱤ ᱵᱚᱱᱟ KBA ᱨᱟᱥᱚᱲ ᱯᱷᱩᱴᱵᱚᱞ ᱜᱚᱰᱟ ᱛᱮ᱾ ᱟᱨ ᱚᱸᱰᱮ ᱵᱚᱱ ᱧᱮᱞᱟ ᱛᱤᱱᱟᱹᱜ ᱨᱟᱹᱥᱠᱟᱹ ᱟᱨ ᱛᱤᱱᱟᱹᱜ ᱨᱚᱢᱚᱡᱽ ᱦᱩᱭᱩᱜ ᱠᱟᱱᱟ ᱱᱟᱦᱟᱜ, ᱟᱨ ᱪᱮᱫ ᱞᱮᱠᱟ ᱯᱷᱩᱴᱵᱚᱞ ᱠᱚ ᱮᱱᱮᱡ ᱦᱚᱪᱚᱜ ᱠᱟᱱᱟ, ᱚᱱᱟ ᱜᱮ ᱱᱟᱦᱟᱜ ᱵᱚᱱ ᱧᱮᱞᱟ ᱛᱮᱦᱮᱧᱟᱜ ᱵᱷᱤᱰᱤᱭᱳ ᱨᱮᱫᱚ᱾ ᱛᱚ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱤᱛᱚᱝ ᱫᱚ ᱱᱟᱦᱟᱜ ᱱᱚᱜᱼᱚᱭ ᱮᱱᱴᱨᱤ ᱜᱮᱴ ᱢᱟᱲᱟᱝ ᱨᱤᱧ ᱛᱤᱸᱜᱩ ᱟᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱨᱟᱥᱛᱟ ᱨᱮᱱᱟᱜ ᱵᱟᱱᱟᱨ ᱯᱟᱥᱴᱟ ᱨᱮ ᱵᱟᱭᱤᱠ ᱠᱚᱜᱮ ᱠᱚ ᱛᱤᱸᱜᱩ ᱯᱮᱨᱮᱡ ᱟᱠᱟᱫᱼᱟ, ᱵᱷᱤᱛᱨᱤ ᱜᱟᱹᱰᱤ ᱜᱮ ᱵᱟᱠᱚ ᱠᱷᱟᱹᱲᱮᱜᱼᱟ, ᱞᱚᱥᱚᱫ ᱟᱠᱟᱱᱟ᱾ ᱚᱱᱟ ᱤᱫᱤ ᱠᱟᱛᱮ ᱱᱟᱦᱟᱜ ᱵᱷᱤᱛᱨᱤ ᱵᱟᱭᱤᱠ ᱠᱚ ᱵᱟᱠᱚ ᱠᱷᱟᱹᱲ ᱵᱟᱲᱟᱭᱮᱫᱼᱟ ᱱᱟᱦᱟᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱢᱮᱱ ᱨᱟᱥᱛᱟ, ᱟᱨ ᱱᱚᱣᱟ ᱢᱮᱱ ᱨᱟᱥᱛᱟ ᱵᱟᱱᱟᱨ ᱥᱟᱭᱤᱰ ᱨᱮᱜᱮ ᱱᱟᱦᱟᱜ ᱱᱚᱜᱼᱚ ᱱᱚᱝᱠᱟ ᱜᱟᱹᱰᱤ ᱠᱚᱠᱚ ᱫᱚᱦᱚ ᱠᱟᱜᱼᱟ᱾ ᱵᱷᱤᱛᱨᱤ ᱟᱹᱰᱤ ᱠᱚᱲᱟ ᱞᱚᱥᱚᱫ ᱟᱠᱟᱱᱟ᱾ ᱛᱚ ᱫᱮᱞᱟ ᱵᱚ ᱵᱷᱤᱛᱨᱤ ᱥᱮᱫ ᱵᱚ ᱵᱚᱞᱚ ᱞᱮᱱ ᱜᱮ ᱱᱟᱦᱟᱜ᱾ ᱛᱚ ᱜᱟᱹᱰᱤ ᱠᱚ ᱱᱚᱜᱼᱚᱭ ᱱᱚᱝᱠᱟ ᱦᱤᱡᱩᱜ ᱥᱮᱱᱚᱜ ᱠᱟᱱ ᱜᱮᱭᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱚᱣᱟ ᱱᱟᱦᱟᱜ ᱮᱱᱴᱨᱤ ᱜᱮᱴ᱾ ᱫᱮᱞᱟ ᱵᱚ ᱵᱟᱹᱭ ᱵᱟᱹᱭᱛᱮ ᱵᱷᱤᱛᱨᱤ ᱵᱚ ᱵᱚᱞᱚ ᱞᱮᱱ ᱜᱮ᱾ ᱟᱹᱰᱤ ᱯᱚᱦᱚ ᱞᱚᱥᱚᱫ ᱟᱠᱟᱱᱟ᱾ ᱫᱟᱜ ᱡᱟᱹᱯᱩᱫ ᱤᱫᱤ ᱠᱟᱛᱮ ᱱᱚᱣᱟ ᱜᱟᱹᱰᱤ ᱠᱚ ᱧᱮᱞᱚᱜ ᱠᱟᱱᱟ ᱛᱮᱦᱮᱧ ᱫᱚ ᱱᱟᱦᱟᱜ᱾ ᱟᱨ ᱵᱟᱨᱥᱤᱧ ᱫᱷᱟᱹᱨᱤᱡ ᱡᱟᱦᱟᱸ ᱮᱱᱮᱡ ᱦᱩᱭ ᱞᱮᱱ ᱛᱟᱦᱮᱸᱫ, ᱩᱱᱟᱹᱜ ᱫᱚ ᱜᱟᱹᱰᱤ ᱠᱚᱫᱚ ᱵᱟᱭ ᱛᱤᱸᱜᱩ ᱵᱟᱲᱟ ᱞᱮᱱ ᱛᱟᱦᱮᱸᱫ, ᱪᱮ ᱩᱱᱟᱹᱜ ᱦᱚᱸ ᱦᱚᱲ ᱫᱚ ᱵᱟᱠᱚ ᱧᱮᱞᱚᱜ ᱠᱟᱱ ᱛᱟᱦᱮᱸᱫ᱾ ᱱᱚᱜᱼᱚ ᱱᱚᱝᱠᱟ ᱞᱚᱥᱚᱫ ᱟᱠᱟᱱᱟ᱾ ᱱᱚᱣᱟ ᱫᱚ ᱠᱚᱝᱠᱨᱤᱴ ᱨᱟᱥᱛᱟ ᱢᱮᱱᱛᱮ ᱩᱱᱟᱹᱜ ᱵᱟᱭ ᱡᱚᱲᱟ ᱯᱚᱲᱤᱜ ᱠᱟᱱᱟ᱾ ᱟᱨ ᱱᱚᱰᱮ ᱦᱚᱲ ᱦᱤᱡᱩᱜ ᱥᱮᱱᱚᱜ ᱛᱮᱜᱮ ᱠᱷᱟᱹᱞᱤ ᱠᱚ ᱞᱚᱥᱚᱫ ᱪᱟᱵᱟ ᱠᱮᱜᱼᱟ᱾ ᱛᱚ ᱱᱚᱜᱼᱚᱭ ᱵᱚᱱ ᱧᱮᱞᱮᱫ ᱜᱮᱭᱟ, ᱦᱚᱲ ᱛᱮᱦᱮᱧ ᱫᱚᱠᱚ ᱡᱟᱣᱨᱟ ᱧᱚᱜ ᱟᱠᱟᱱ ᱜᱮᱭᱟ᱾ ᱱᱚᱣᱟ ᱥᱟᱢᱟᱝ ᱯᱟᱦᱴᱟ ᱨᱮ ᱦᱟᱸᱜ ᱠᱩᱲᱤ ᱜᱮᱞᱟᱨᱤ ᱫᱚ ᱢᱮᱱᱟᱜᱼᱟ᱾ ᱠᱩᱲᱤ ᱠᱚᱠᱚ ᱛᱤᱸᱜᱩ ᱵᱟᱲᱟ ᱟᱠᱟᱱᱟ᱾ ᱟᱨ ᱵᱚᱞ ᱮᱱᱮᱡ ᱧᱮᱞ ᱫᱚ ᱵᱟᱯᱮ ᱥᱮᱱᱚᱜ ᱠᱟᱱᱟ? ᱚᱠᱟ ᱠᱷᱚᱱ ᱢᱟᱹᱭ ᱯᱮ ᱦᱮᱡ ᱟᱠᱟᱱᱟ? ᱢᱟᱦᱟᱵᱤᱨᱟ ᱠᱷᱚᱱ᱾ ᱟᱨ ᱵᱚᱞ ᱮᱱᱮᱡ ᱵᱟᱹᱜᱤ ᱵᱟᱝ ᱧᱮᱞ ᱠᱟᱛᱮ ᱟᱨ ᱱᱚᱛᱮ ᱨᱮᱯᱮ ᱛᱤᱸᱜᱩ ᱟᱠᱟᱱᱟ? ᱦᱟᱱᱛᱮ ᱥᱮᱱᱚᱜ ᱯᱮ, ᱡᱚᱛᱟ ᱠᱚᱫᱚ ᱛᱩᱫ ᱯᱮ, ᱡᱚᱛᱟ ᱫᱚ ᱵᱟᱭ ᱠᱟᱹᱢᱤᱭᱟ᱾ ᱫᱮᱞᱟ ᱵᱚᱱ, ᱱᱚᱰᱮ ᱜᱮ ᱥᱟᱢᱟᱝ ᱨᱮᱜᱮ ᱱᱟᱦᱟᱜ ᱠᱩᱲᱤ ᱜᱮᱞᱟᱨᱤ ᱛᱟᱵᱚᱱ ᱢᱮᱱᱟᱜᱼᱟ᱾ ᱱᱚᱜᱼᱚᱭ ᱧᱮᱞ ᱯᱮ, ᱛᱤᱱᱟᱹᱜ ᱠᱚᱲᱟ ᱱᱟᱦᱟᱜ ᱞᱚᱥᱚᱫ ᱟᱠᱟᱱᱟ ᱱᱚᱰᱮ, ᱡᱚᱛᱟ ᱠᱚ ᱴᱮᱧ ᱟᱠᱟᱜᱼᱟ᱾ ᱱᱚᱜᱼᱚ ᱱᱚᱝᱠᱟ ᱱᱟᱦᱟᱜ ᱞᱚᱥᱚᱫ ᱟᱠᱟᱱᱟ᱾ ᱱᱚᱣᱟ ᱞᱚᱥᱚᱫ ᱨᱮ ᱦᱩᱲᱩᱢ ᱨᱚᱦᱚᱭ ᱠᱷᱟᱱ ᱦᱩᱲᱩ ᱦᱚᱸ ᱡᱤᱣᱤᱫ ᱩᱛᱟᱹᱨᱚᱜᱼᱟ᱾ ᱪᱟᱞᱟᱜ ᱵᱚ, ᱟᱵᱚ ᱦᱚᱸ ᱱᱤᱛᱚᱝ ᱫᱚ ᱚᱱᱛᱮ ᱵᱚ ᱥᱮᱱ ᱞᱮᱱ ᱜᱮ᱾ ᱪᱮᱫ ᱞᱮᱠᱟ ᱪᱟᱵᱟ ᱟᱠᱟᱫ ᱠᱚ ᱵᱟᱯ᱾ ᱛᱚ, ᱱᱩᱠᱩ ᱵᱚᱱ ᱧᱮᱞᱮᱫ ᱠᱚᱜᱮᱭᱟ, ᱡᱚᱛᱚ ᱦᱚᱲ ᱡᱚᱛᱟ ᱠᱚ ᱴᱮᱧ ᱟᱠᱟᱫᱼᱟ᱾ ᱪᱮᱫ ᱞᱮᱠᱟᱛᱮ ᱦᱟᱱᱟ ᱯᱟᱦᱴᱟ ᱵᱚ ᱯᱟᱨᱚᱢᱚᱜᱼᱟ? ᱱᱚᱣᱟ ᱫᱚ ᱤᱭᱟᱹ ᱢᱳᱦᱚᱱ ᱥᱚᱨᱠᱟᱨᱟᱜ ᱠᱟᱱ ᱫᱚ᱾ ᱱᱩᱭ ᱰᱨᱮᱥ ᱮ ᱮᱢ ᱟᱠᱟᱫᱮᱭᱟ ᱵᱟᱝ? ᱦᱳᱭ᱾ ᱢᱳᱦᱚᱱ ᱥᱚᱨᱠᱟᱨ ᱮ ᱮᱢ ᱟᱠᱟᱫᱮᱭᱟ, ᱚᱸᱰᱮ ᱱᱚᱝᱠᱟᱱᱟᱜ ᱰᱨᱮᱥ ᱫᱚ ᱵᱟᱭ ᱧᱟᱢᱚᱜ ᱠᱟᱱᱟ᱾ ᱥᱟᱨᱟ ᱵᱚᱥᱛᱟ ᱰᱨᱮᱥ᱾ ᱦᱤᱡᱩᱜ ᱥᱮᱱᱚᱜ ᱠᱟᱱᱟ, ᱥᱮᱛᱟ ᱠᱚ ᱨᱟᱜ ᱟᱹᱫᱤ ᱠᱟᱱᱟ, ᱦᱚᱲ ᱠᱚ ᱨᱟᱜ ᱟᱹᱫᱤ ᱠᱟᱱᱟ᱾ ᱦᱚᱸ, ᱱᱚᱰᱮ ᱡᱩᱛ ᱠᱟᱜ᱾ ଧର, ଧରଲୁ ବେ। ଆଉ ଟିକେ, ଆଉ ଟିକେ। ହଁ, ସେଇଠିକି ଯା। ଶ୍ରୀଯୁକ୍ତ ଚନ୍ଦନ କୁମାର ବାରିକ, CR coordinator, sir direct ସିଧାସଳଖ ଯିବେ ଦୁଇ ଟିମ୍ଙ୍କ ସହିତ। ସାର୍, ଦୁଇ ଟିମ୍ଙ୍କ ସହିତ ପରିଚିତ ହେବେ। କରତାଳି ଟିକେ ହେଇଯାଉ। ଦୁଇ ଟିମ୍ ସିଧାସଳଖ ସାର୍ ଚାଲିଯିବେ। ସମସ୍ତଙ୍କୁ ନମସ୍କାର। ଏ ବର୍ଷ ପାଇଁ ଏଇ ଯେଉଁ ଫୁଟବଲ ଖେଳର ଆୟୋଜନ କରାଯାଇଛି କଳିଙ୍ଗ ଭାରତୀ ଆଦିବାସୀ କ୍ଲବ ବାସୋଳ, ସମସ୍ତ କର୍ମକର୍ତ୍ତାଙ୍କୁ ମୁଁ ମୋ ତରଫରୁ ଆନ୍ତରିକତା ଧନ୍ୟବାଦ ଏବଂ ଶୁଭେଚ୍ଛା ଜ୍ଞାପନ କରୁଛି। ଆଜି ଦୁଇ ଦଳର ଫାଇନାଲିଷ୍ଟଙ୍କୁ ମଧ୍ୟ ମୋ ତରଫରୁ ଶୁଭେଚ୍ଛା ଏବଂ ଶୁଭକାମନା। ଫାଇନାଲ ଖେଳ ହେବାକୁ ବାକି ଅଛି। ଏ ଖେଳକୁ ପରିଚାଳନା କରୁଥିବା ସମସ୍ତ କର୍ମକର୍ତ୍ତା, ରେଫରୀ ବନ୍ଧୁମାନଙ୍କୁ ମୋ ତରଫରୁ ମଧ୍ୟ ଶୁଭେଚ୍ଛା ଜ୍ଞାପନ କରୁଛି। ସମସ୍ତେ ବର୍ଷା ସତ୍ତ୍ୱେ ବି ଏତେ ଅଗଣିତ ଦର୍ଶକ ଭରି ରହିଛନ୍ତି, ସେଇଟା ହିଁ ବହୁତ ଉତ୍ସାହପ୍ରଦ ଜିନିଷ। ମୁଁ ବିଶେଷ କରି ଧନ୍ୟବାଦ ଦେବି ଆମର ପ୍ରିୟ ଟୁନା ଭାଇଙ୍କୁ, ଯାହା ହଉ ସେ ଆମକୁ ଆମନ୍ତ୍ରଣ କରିଛନ୍ତି ଏଇଭଳିଆ ଗୋଟେ କ୍ରୀଡ଼ା କୁମ୍ଭକୁ। ସମସ୍ତେ ଏଠି ନିରନ୍ତର ପ୍ରୟାସ କରି ଏଇଭଳିଆ ପ୍ରତିକୂଳ ପାଗ ସତ୍ତ୍ୱେ ବି ଏହି କାର୍ଯ୍ୟକ୍ରମକୁ ଜାରି ରଖିଛନ୍ତି। ଏ ଅଞ୍ଚଳର ସମସ୍ତ ଗ୍ରାମବାସୀ ତଥା ରାସୋଳ ପଞ୍ଚାୟତର ସମସ୍ତ ପଞ୍ଚାୟତବାସୀଙ୍କୁ ଧନ୍ୟବାଦ। ବିଶେଷ କରି ଧନ୍ୟବାଦ ଦେବି ଆମ ରାସୋଳ ପଞ୍ଚାୟତର ସମସ୍ତଙ୍କର ପ୍ରିୟ ସରପଞ୍ଚ ବାସନ୍ତୀ ମ୍ୟାଡାମ ଏବଂ ଏକ୍ସ ମେମ୍ବର ଦର୍ଶନା ମ୍ୟାଡାମଙ୍କୁ। ସମସ୍ତ ସହଯୋଗରେ ଆଜି ଏହି କ୍ରୀଡ଼ା ପ୍ରତିବର୍ଷ ଭଳି ଏ ବର୍ଷ ମଧ୍ୟ ଆୟୋଜନ ହୋଇପାରିଛି। ସମସ୍ତଙ୍କୁ ମୋ ତରଫରୁ ଧନ୍ୟବାଦ, ପୁନର୍ବାର ଧନ୍ୟବାଦ ଦେବି କଳିଙ୍ଗ ଭାରତୀ ଆଦିବାସୀ କ୍ଲବ ରାସୋଳକୁ ଏହି କ୍ରୀଡ଼ାକୁ ସେମାନେ ଆୟୋଜନ କରିଛନ୍ତି। ଧନ୍ୟବାଦ। ᱨᱟᱡᱤᱱᱟᱛᱷ ᱦᱟᱸᱥᱫᱟ, ᱚᱠᱟᱨᱮ ᱢᱮᱱᱟᱢᱟ? ᱵᱤᱡᱚᱭ ᱛᱮᱠᱚᱣᱟᱜ ᱥᱟᱢᱟᱱ ᱤᱫᱤ ᱢᱮ᱾ ᱤᱭᱟᱹ ᱜᱳᱞ ᱦᱮᱡ ᱟᱠᱟᱱᱟ᱾ कहीं ना कहीं बता दिया है कि हम झारखंड से बस ऐसे ही नहीं आए हैं, कुछ कर दिखाने के लिए यहाँ पर आए हुए हैं। क्या लाजवाब फिनिशिंग यहाँ पर, 55 सेकंड पे गोल दागे हुए हैं। शबाना मुर्मू की बढ़िया डिफेंडिंग, दुर्गा बाई उनके जगह में 8 नंबर लाया गया है। और ये देखते हुए कहेंगे प्रेम को डिफेंसिव लाइन पर खेलने में। और दूसरा गोल के लिए विपिन किस्कू और दूसरा गोल दुर्गा के द्वारा। 2-2 स्कोर के साथ इस दरमियान मजबूत स्थिति पर खड़ा हुआ है टीम ହାତୀରୁଚା ଏଫସି। ଏଥି ସହିତ ଜାଣି ଶୁଣିକି ପ୍ରେମର କୋଉଟା ଗୋଟେ ଛଳନା ରହିଥିଲା, ଟିମ୍କୁ ଗୋଟିଏ ଗୋଲ କମ୍ ସେ କମ୍ ପରିଶୋଧ କରିବାକୁ ଦେଇଥିଲେ।